ᱵᱟᱦᱟ ᱥᱚᱦᱨᱟᱭ ᱵᱚᱸᱜᱟ ᱵᱩᱨᱩ ᱱᱟᱦᱟᱜ ᱫᱚᱯᱮ ᱵᱟᱹᱜᱤᱭᱮᱫᱟ, ᱵᱟᱦᱟ ᱥᱚᱦᱨᱟᱭ ᱵᱚᱸᱜᱟ ᱵᱩᱨᱩ ᱱᱟᱦᱟᱜ ᱫᱚᱯᱮ ᱵᱟᱹᱜᱤᱭᱮᱫᱟ, ᱵᱚᱸᱜᱟ ᱵᱩᱨᱩ ᱵᱟᱹᱜᱤ ᱞᱮᱠᱷᱟᱱ ᱫᱩᱠ ᱫᱚ ᱛᱚ ᱟᱹᱞᱤᱧ ᱫᱚ ᱥᱤᱫᱷᱩ ᱠᱟᱹᱱᱦᱩ ᱢᱤᱥᱚᱱ ᱢᱮᱱᱛᱮ ᱢᱤᱫᱴᱮᱡ ᱥᱠᱩᱞ ᱞᱤᱧ ᱪᱟᱞᱟᱣ ᱮᱫᱟ᱾ ᱱᱚᱣᱟ ᱥᱤᱫᱷᱩ ᱠᱟᱹᱱᱦᱩ ᱢᱤᱥᱚᱱ ᱫᱚ ᱚᱸᱰᱮ ᱦᱩᱭᱩᱜ ᱠᱟᱱᱟ ᱯᱚᱥᱪᱤᱢ ᱵᱟᱝᱞᱟ ᱯᱩᱨᱩᱞᱤᱭᱟᱹ ᱡᱮᱞᱟ, ᱦᱮᱸ, ᱥᱤᱫᱷᱩ ᱠᱟᱹᱱᱦᱩ ᱢᱤᱥᱚᱱ ᱵᱷᱟᱞᱤ ᱰᱩᱝᱨᱤ᱾ ᱟᱫᱚ ᱱᱚᱸᱰᱮ ᱫᱚ ᱯᱟᱲᱦᱟᱜ ᱠᱟᱱᱟ ᱠᱚ ᱜᱤᱫᱟᱹᱨ ᱟᱵᱚᱨᱮᱱ ᱱᱚᱜᱼᱚᱭ ᱫᱤᱥᱚᱢ ᱨᱮᱱ ᱡᱟᱦᱟᱸ ᱛᱤᱱᱟᱹᱜ ᱴᱩᱣᱟᱹᱨ ᱴᱟᱯᱟᱨ ᱜᱤᱫᱽᱨᱟᱹ, ᱨᱮᱸᱜᱮᱡ ᱱᱟᱪᱟᱨ ᱜᱤᱫᱽᱨᱟᱹ, ᱡᱟᱦᱟᱸᱭ ᱨᱮᱱ ᱟᱭᱳ ᱵᱟᱝ, ᱵᱟᱵᱟ ᱵᱟᱝ, ᱚᱱᱠᱟᱱ ᱜᱤᱫᱽᱨᱟᱹ ᱚᱸᱰᱮ ᱞᱤᱧ ᱫᱚᱦᱚ ᱠᱚᱣᱟ᱾ ᱩᱱᱠᱩ ᱜᱤᱫᱽᱨᱟᱹ ᱞᱟᱹᱜᱤᱫ ᱫᱚ ᱯᱚᱭᱥᱟ ᱯᱟᱹᱛᱤ ᱫᱚ ᱵᱟᱝ, ᱟᱹᱞᱤᱧ ᱯᱷᱨᱤ ᱜᱮᱞᱤᱧ ᱯᱟᱲᱦᱟᱣ ᱠᱚᱣᱟ᱾ ᱩᱱᱠᱩ ᱫᱚ ᱚᱠᱟᱨᱮ ᱴᱟᱠᱟ ᱯᱚᱭᱥᱟ ᱠᱚ ᱧᱟᱢᱟ? ᱩᱱᱠᱩ ᱞᱟᱹᱜᱤᱫ ᱞᱤᱧ ᱯᱟᱲᱦᱟᱣᱮᱫ ᱠᱚᱣᱟ᱾ ᱟᱨ ᱱᱚᱝᱠᱟ ᱛᱮᱜᱮ ᱟᱭᱢᱟ ᱜᱤᱫᱽᱨᱟᱹ ᱯᱟᱲᱦᱟᱜ ᱚᱱᱟ ᱨᱟᱹᱥᱠᱟᱹ ᱨᱮᱜᱮ ᱟᱹᱞᱤᱧ ᱦᱚᱸ ᱟᱹᱞᱤᱧᱟᱜ ᱢᱚᱱᱮ ᱡᱤᱣᱤ ᱨᱮᱦᱚᱸ ᱢᱮᱱᱟᱜ ᱛᱟᱹᱞᱤᱧᱟ᱾ ᱟᱨ ᱱᱚᱣᱟ ᱟᱹᱞᱤᱧᱟᱜ ᱧᱮᱞᱛᱮ ᱱᱩᱠᱩ ᱜᱤᱫᱽᱨᱟᱹ ᱠᱚ ᱚᱸᱰᱮ ᱞᱤᱧ ᱪᱮᱫ ᱟᱠᱚᱣᱟ᱾ ᱟᱫᱚ ᱱᱚᱣᱟ ᱪᱮᱫ ᱛᱟᱵᱚᱱ ᱯᱮ, ᱱᱚᱣᱟ ᱟᱵᱚᱣᱟᱜ ᱵᱚᱸᱜᱟ ᱟᱲᱟᱝ ᱠᱟᱱᱟ ᱥᱮ ᱛᱩᱢᱫᱟᱜ ᱴᱟᱢᱟᱠ ᱢᱤᱫᱴᱤᱡ ᱟᱵᱚᱣᱟᱜ ᱢᱮᱱᱟᱜᱼᱟ, ᱱᱚᱣᱟ ᱟᱵᱚᱣᱟᱜ ᱩᱯᱨᱩᱢ ᱠᱟᱱᱟ᱾ ᱱᱚᱣᱟ ᱡᱩᱫᱤ ᱥᱟᱱᱟᱢ ᱠᱚ ᱡᱚᱦᱟᱨ᱾ ᱛᱚ ᱧᱮᱞᱮᱫ ᱜᱮᱭᱟᱵᱚᱱ ᱱᱤᱛᱚᱜ ᱟᱵᱚᱣᱟᱜ ᱥᱚᱢᱟᱡᱽ ᱟᱹᱰᱤ ᱞᱟᱛᱟᱨ ᱥᱮᱫ ᱜᱮ ᱪᱟᱞᱟᱣ ᱤᱫᱤᱜ ᱠᱟᱱᱟ᱾ ᱟᱨ ᱟᱨᱛᱷᱤᱠ ᱯᱟᱦᱴᱟ, ᱥᱟᱢᱟᱡᱤᱠ ᱯᱟᱦᱴᱟ, ᱥᱟᱶᱛᱮ ᱥᱟᱝᱥᱠᱨᱤᱛᱤᱠ ᱯᱟᱦᱴᱟ, ᱥᱟᱱᱟᱢ ᱥᱮᱫ ᱜᱮ ᱟᱵᱚ ᱵᱚᱱ ᱞᱤᱪᱟᱹᱲ ᱤᱫᱤᱜ ᱠᱟᱱᱟ᱾ ᱟᱨ ᱱᱤᱛᱚᱜ ᱧᱮᱞᱚᱜ ᱠᱟᱱᱟ ᱟᱵᱚᱨᱮᱱ ᱥᱚᱢᱟᱡᱽ ᱥᱩᱥᱟᱹᱨᱤᱭᱟᱹ ᱠᱚᱦᱚᱸ ᱠᱚ ᱠᱩᱨᱩᱢᱩᱴᱩ ᱫᱚᱠᱚ ᱠᱩᱨᱩᱢᱩᱴᱩ ᱟᱠᱟᱫ ᱜᱮᱭᱟ ᱨᱟᱠᱟᱵ ᱞᱟᱹᱜᱤᱫ ᱛᱮ᱾ ᱟᱨ ᱥᱟᱱᱟᱢ ᱦᱚᱲ ᱠᱚ ᱢᱮᱱᱮᱫ ᱜᱮᱭᱟ ᱡᱮ ᱟᱵᱚ ᱵᱚᱱ ᱨᱟᱠᱟᱵᱚᱜᱼᱟ, ᱟᱵᱚ ᱡᱟᱦᱟᱸ ᱧᱩᱛᱟᱹᱛ ᱰᱟᱦᱟᱨ ᱠᱷᱚᱱ ᱢᱟᱨᱥᱟᱞ ᱥᱮᱫ ᱵᱚᱱ ᱪᱟᱞᱟᱜᱼᱟ᱾ ᱢᱮᱱᱠᱷᱟᱱ ᱮᱱᱛᱮ ᱨᱮᱦᱚᱸ ᱡᱟᱦᱟᱸ ᱚᱨᱤᱡᱤᱱᱟᱞ ᱨᱮ, ᱡᱟᱦᱟᱸ ᱟᱥᱞᱤᱭᱟᱹᱛ ᱨᱮ ᱡᱟᱦᱟᱸ ᱠᱩᱨᱩᱢᱩᱴᱩ ᱞᱟᱹᱠᱛᱤ ᱠᱟᱱᱟ, ᱚᱱᱟ ᱠᱩᱨᱩᱢᱩᱴᱩ ᱫᱚ ᱵᱟᱝ ᱧᱮᱞᱚᱜ ᱠᱟᱱᱟ᱾ ᱛᱚ ᱱᱚᱰᱮ ᱡᱟᱦᱟᱸᱭ ᱛᱮᱦᱮᱧ ᱡᱟᱦᱟᱸ ᱴᱷᱮᱱ ᱥᱮᱴᱮᱨ ᱦᱩᱭ ᱠᱟᱱᱟ, ᱩᱱᱤ ᱫᱚ ᱱᱚᱝᱠᱟᱱ ᱢᱤᱫᱴᱮᱱ ᱜᱩᱱᱢᱟᱱ ᱦᱚᱲ ᱴᱷᱮᱱ ᱥᱮᱴᱮᱨ ᱦᱩᱭ ᱠᱟᱱᱟ, ᱡᱟᱦᱟᱸᱭ ᱫᱚ ᱟᱥᱚᱞ ᱨᱮ ᱡᱟᱦᱟᱸ ᱠᱟᱹᱢᱤ ᱞᱟᱹᱠᱛᱤ ᱠᱟᱱᱟ, ᱚᱱᱟ ᱠᱟᱹᱢᱤ ᱨᱮ ᱪᱷᱩᱴᱟᱹᱣ ᱠᱟᱱᱟ᱾ ᱛᱚ ᱢᱟᱲᱟᱝ ᱫᱚ ᱩᱱᱤᱭᱟᱜ ᱩᱯᱨᱩᱢ ᱵᱚ ᱵᱟᱰᱟᱭᱟ, ᱚᱱᱟ ᱛᱟᱭᱚᱢ ᱩᱱᱤ ᱪᱮᱫ ᱮ ᱪᱤᱠᱟᱹᱭᱮᱫᱼᱟ, ᱵᱟᱭ ᱪᱤᱠᱟᱹᱭᱮᱫᱼᱟ, ᱩᱱᱤᱭᱟᱜ ᱢᱚᱪᱟ ᱛᱮᱜᱮ ᱵᱚᱱ ᱟᱸᱡᱚᱢᱟ᱾ ᱛᱚ ᱫᱮᱞᱟ᱾ ᱜᱚᱢᱠᱮ, ᱟᱹᱵᱤᱱᱟᱜ ᱧᱩᱛᱩᱢ ᱫᱚ? ᱦᱩᱞ ᱡᱚᱦᱟᱨ᱾ ᱤᱧᱟᱹᱜ ᱧᱩᱛᱩᱢ ᱫᱚ ᱱᱚᱨᱮᱱ ᱦᱟᱸᱥᱫᱟᱜ, ᱥᱤᱫᱷᱩ ᱠᱟᱹᱱᱦᱩ ᱢᱤᱥᱚᱱ᱾ ᱟᱹᱵᱤᱱᱟᱜ ᱠᱟᱹᱡ ᱮᱰᱨᱮᱥ ᱵᱤᱱ ᱞᱟᱹᱭ ᱠᱮᱭᱟ, ᱚᱠᱟᱨᱮ ᱢᱮᱱᱟᱜᱼᱟ ᱥᱤᱫᱷᱩ ᱠᱟᱹᱱᱦᱩ ᱢᱤᱥᱚᱱ? ᱟᱪᱪᱷᱟ, ᱟᱹᱞᱤᱧᱟᱜ ᱮᱰᱨᱮᱥ ᱫᱚ ᱦᱩᱭᱩᱜ ᱠᱟᱱᱟ, ᱱᱚᱣᱟ ᱫᱚ ᱯᱚᱥᱪᱤᱢ ᱵᱟᱝᱞᱟ, ᱯᱩᱨᱩᱞᱤᱭᱟᱹ ᱡᱮᱞᱟ, ᱟᱡᱚᱫᱤᱭᱟᱹ ᱵᱩᱨᱩ ᱡᱟᱯᱟᱜ ᱵᱷᱟᱞᱤ ᱰᱩᱝᱨᱤ, ᱥᱤᱫᱷᱩ ᱠᱟᱹᱱᱦᱩ ᱢᱤᱥᱚᱱ᱾ ᱟᱹᱞᱤᱧᱟᱜ ᱧᱩᱛᱩᱢ ᱱᱚᱨᱮᱱ ᱦᱟᱸᱥᱫᱟᱜ᱾ ᱟᱪᱪᱷᱟ, ᱱᱚᱣᱟ ᱡᱟᱦᱟᱸ ᱟᱹᱵᱤᱱ ᱵᱮᱱ ᱠᱟᱹᱢᱤᱭᱮᱫᱼᱟ, ᱱᱚᱣᱟ ᱫᱚ ᱪᱮᱫ ᱞᱮᱠᱟᱱᱟᱜ ᱠᱟᱹᱢᱤ ᱠᱟᱱᱟ? ᱪᱮᱫ ᱞᱮᱠᱟᱱᱟᱜ ᱠᱟᱹᱢᱤ ᱦᱚᱨᱟ ᱵᱮᱱ ᱪᱟᱞᱟᱣᱮᱫᱼᱟ? ᱟᱹᱞᱤᱧ ᱫᱚ ᱱᱚᱣᱟ ᱫᱚᱞᱤᱧ ᱠᱟᱹᱢᱤᱭᱮᱫᱟ, ᱟᱹᱞᱤᱧ ᱫᱚ ᱟᱵᱚᱣᱟᱜ ᱫᱤᱥᱚᱢ ᱨᱮ ᱟᱹᱞᱤᱧ ᱫᱚ ᱱᱚᱣᱟ ᱫᱚ ᱢᱤᱫᱴᱮᱱ ᱯᱨᱚᱪᱟᱨ ᱞᱤᱧ ᱪᱟᱞᱟᱣᱮᱫᱟ᱾ ᱱᱚᱜᱼᱚᱭ ᱡᱮ ᱟᱵᱚᱣᱟᱜ ᱢᱟᱱᱮ ᱟᱹᱨᱤᱪᱟᱹᱞᱤ, ᱞᱟᱭᱼᱞᱟᱠᱪᱟᱨ, ᱢᱟᱱᱮ ᱥᱚᱢᱟᱡᱽ ᱞᱤᱪᱟᱹᱲᱚᱜ ᱠᱟᱱᱟ, ᱪᱟᱵᱟᱜ ᱠᱟᱱᱟ, ᱦᱮᱸ, ᱟᱫᱚᱜ ᱠᱟᱱᱟ, ᱱᱚᱣᱟ ᱠᱚ ᱤᱫᱤ ᱠᱟᱛᱮ ᱠᱤᱪᱷᱩ ᱥᱮᱨᱮᱧ ᱤᱫᱤ ᱠᱟᱛᱮ ᱞᱤᱧ ᱥᱮᱨᱮᱧ ᱥᱮᱨᱮᱧ ᱛᱮ ᱟᱹᱛᱩ ᱟᱹᱛᱩ, ᱫᱤᱥᱚᱢ ᱫᱤᱥᱚᱢ ᱞᱤᱧ ᱯᱨᱚᱪᱟᱨ ᱮᱫᱟ, ᱱᱚᱣᱟ ᱞᱤᱧ ᱞᱟᱹᱭ ᱮᱫᱟ, ᱡᱟᱛᱮ ᱱᱟᱯᱟᱭ ᱵᱚᱱ ᱛᱟᱦᱮᱱ ᱢᱟ, ᱡᱟᱛᱮ ᱵᱚᱱ ᱵᱟᱧᱪᱟᱜ ᱢᱟ, ᱱᱚᱣᱟ ᱵᱚᱱ ᱥᱟᱵ ᱨᱟᱠᱟᱵ ᱫᱟᱲᱮᱜ ᱢᱟ, ᱜᱤᱫᱽᱨᱟᱹ ᱯᱤᱫᱽᱨᱟᱹ ᱵᱚᱱ ᱚᱞᱚᱜ ᱯᱟᱲᱦᱟᱜ ᱦᱚᱪᱚ ᱫᱟᱲᱮᱭᱟᱠᱚ ᱢᱟ ᱵᱮᱥ ᱠᱟᱛᱮ᱾ ᱱᱚᱣᱟ ᱠᱚᱜᱮᱞᱤᱧ ᱯᱨᱚᱪᱟᱨ ᱮᱫᱟ, ᱱᱚᱣᱟ ᱠᱚ ᱟᱛᱮ ᱜᱮᱞᱤᱧ ᱫᱟᱬᱟᱱ ᱠᱟᱱᱟ᱾ ᱱᱚᱜᱼᱚᱭ ᱟᱯᱮ ᱡᱷᱟᱲᱠᱷᱚᱸᱰ ᱫᱤᱥᱚᱢ ᱞᱤᱧ ᱦᱮᱡ ᱟᱠᱟᱱᱟ, ᱛᱮᱦᱮᱧ ᱫᱚ ᱱᱚᱜᱼᱚᱭ ᱡᱟᱢᱛᱟᱲᱟ ᱨᱮ, ᱜᱟᱯᱟ ᱫᱚ ᱦᱟᱸᱜ ᱫᱩᱢᱠᱟ ᱞᱤᱧ ᱪᱟᱞᱟᱜᱼᱟ, ᱢᱮᱭᱟᱝ ᱫᱚ ᱯᱟᱹᱠᱩᱲ ᱞᱤᱧ ᱪᱟᱞᱟᱜᱼᱟ, ᱛᱟᱨᱯᱚᱨ ᱵᱷᱟᱜᱚᱞᱯᱩᱨ, ᱥᱟᱦᱮᱵᱽᱜᱚᱸᱡᱽ, ᱟᱨᱚ ᱚᱱᱠᱟ ᱜᱮ ᱱᱚᱛᱮ ᱦᱟᱸᱜ ᱚᱱᱠᱟ ᱚᱱᱠᱟ ᱛᱮᱞᱤᱧ ᱨᱩᱣᱟᱹᱲ ᱦᱤᱡᱩᱜᱼᱟ᱾ ᱟᱨ ᱟᱸᱡᱚᱢ ᱟᱠᱟᱱᱟ ᱡᱮ ᱟᱹᱵᱤᱱ ᱥᱠᱩᱞ ᱡᱟᱦᱟᱸ ᱵᱤᱱ ᱪᱟᱞᱟᱣᱮᱫᱼᱟ, ᱛᱚ ᱚᱱᱟ ᱫᱚ ᱪᱮᱫ ᱞᱮᱠᱟ ᱵᱤᱱ ᱪᱟᱞᱟᱣᱮᱫᱼᱟ? ᱚᱱᱟᱨᱮ ᱚᱠᱚᱭ ᱚᱠᱚᱭ ᱜᱤᱫᱽᱨᱟᱹ ᱠᱚ ᱯᱟᱲᱦᱟᱜ ᱠᱟᱱᱟ ᱟᱨ ᱪᱮᱫ ᱠᱚ ᱛᱮᱠᱚ ᱯᱟᱲᱦᱟᱜ ᱠᱟᱱᱟ, ᱚᱱᱟᱨᱮ ᱠᱟᱹᱣᱰᱤ ᱞᱟᱜᱟᱜ ᱠᱟᱱᱟ ᱥᱮ ᱵᱟᱝᱟ, ᱱᱚᱣᱟ ᱠᱚ ᱵᱟᱵᱚᱫ ᱛᱮᱦᱚᱸ ᱞᱟᱹᱭ᱾ ᱦᱮᱸ, ᱟᱫᱚ ᱟᱹᱞᱤᱧ ᱫᱚ ᱥᱤᱫᱷᱩ ᱠᱟᱹᱱᱦᱩ ᱢᱤᱥᱚᱱ ᱢᱮᱱᱛᱮ ᱢᱤᱫᱴᱮᱡ ᱥᱠᱩᱞ ᱞᱤᱧ ᱪᱟᱞᱟᱣ ᱮᱫᱟ᱾ ᱱᱚᱣᱟ ᱥᱤᱫᱷᱩ ᱠᱟᱹᱱᱦᱩ ᱢᱤᱥᱚᱱ ᱫᱚ ᱚᱸᱰᱮ ᱦᱩᱭᱩᱜ ᱠᱟᱱᱟ ᱯᱚᱥᱪᱤᱢ ᱵᱟᱝᱞᱟ ᱯᱩᱨᱩᱞᱤᱭᱟᱹ ᱡᱮᱞᱟ, ᱦᱮᱸ, ᱥᱤᱫᱷᱩ ᱠᱟᱹᱱᱦᱩ ᱢᱤᱥᱚᱱ ᱵᱷᱟᱞᱤ ᱰᱩᱝᱨᱤ᱾ ᱟᱫᱚ ᱱᱚᱰᱮ ᱫᱚ ᱯᱟᱲᱦᱟᱜ ᱠᱟᱱᱟ ᱠᱚ ᱜᱤᱫᱟᱹᱨ ᱟᱵᱚᱨᱮᱱ ᱱᱚᱜᱼᱚᱭ ᱫᱤᱥᱚᱢ ᱨᱮᱱ ᱡᱟᱦᱟᱸ ᱛᱤᱱᱟᱹᱜ ᱴᱩᱣᱟᱹᱨ ᱴᱟᱯᱟᱨ ᱜᱤᱫᱽᱨᱟᱹ, ᱨᱮᱸᱜᱮᱡ ᱱᱟᱪᱟᱨ ᱜᱤᱫᱽᱨᱟᱹ, ᱡᱟᱦᱟᱸᱭ ᱨᱮᱱ ᱟᱭᱳ ᱵᱟᱝ, ᱵᱟᱵᱟ ᱵᱟᱝ, ᱚᱱᱠᱟᱱ ᱜᱤᱫᱽᱨᱟᱹ ᱚᱸᱰᱮ ᱞᱤᱧ ᱫᱚᱦᱚ ᱠᱚᱣᱟ᱾ ᱩᱱᱠᱩ ᱜᱤᱫᱽᱨᱟᱹ ᱞᱟᱹᱜᱤᱫ ᱫᱚ ᱯᱚᱭᱥᱟ ᱯᱟᱹᱛᱤ ᱫᱚ ᱵᱟᱝ, ᱟᱹᱞᱤᱧ ᱯᱷᱨᱤ ᱜᱮᱞᱤᱧ ᱯᱟᱲᱦᱟᱣ ᱠᱚᱣᱟ᱾ ᱩᱱᱠᱩ ᱫᱚ ᱚᱠᱟᱨᱮ ᱴᱟᱠᱟ ᱯᱚᱭᱥᱟ ᱠᱚ ᱧᱟᱢᱟ? ᱩᱱᱠᱩ ᱞᱟᱹᱜᱤᱫ ᱞᱤᱧ ᱯᱟᱲᱦᱟᱣᱮᱫ ᱠᱚᱣᱟ᱾ ᱟᱨ ᱱᱚᱝᱠᱟ ᱛᱮᱜᱮ ᱟᱭᱢᱟ ᱜᱤᱫᱽᱨᱟᱹ ᱯᱟᱲᱦᱟᱜ ᱞᱟᱹᱜᱤᱫ ᱠᱚ ᱦᱤᱡᱩᱜᱼᱟ ᱚᱸᱰᱮ, ᱚᱱᱠᱟᱞᱤᱧ᱾ ᱟᱪᱪᱷᱟ ᱜᱚᱢᱠᱮ, ᱧᱮᱞᱚᱜ ᱠᱟᱱᱟ ᱱᱤᱛᱚᱜ ᱡᱟᱦᱟᱸᱭ ᱢᱤᱫᱴᱮᱱ ᱜᱟᱨᱡᱮᱱ ᱠᱟᱱᱟᱭ, ᱟᱡᱨᱮᱱ ᱵᱟᱨᱭᱟ ᱜᱟᱱ ᱜᱤᱫᱽᱨᱟᱹ ᱥᱮ ᱢᱤᱫᱴᱮᱱ ᱜᱤᱫᱽᱨᱟᱹ ᱢᱮᱱᱟᱜ ᱠᱤᱱ ᱛᱟᱭᱟ, ᱩᱱᱠᱤᱱ ᱞᱟᱹᱜᱤᱫ ᱯᱩᱭᱥᱟᱹ ᱵᱟᱝ ᱠᱩᱲᱟᱹᱜ ᱠᱟᱱ ᱛᱟᱭᱟ, ᱢᱮᱱᱠᱷᱟᱱ ᱟᱹᱵᱤᱱ ᱡᱟᱦᱟᱸ ᱵᱤᱱ ᱢᱮᱱᱮᱫᱼᱟ ᱚᱸᱰᱮ ᱯᱷᱨᱤ ᱛᱮᱵᱤᱱ ᱯᱟᱲᱦᱟᱣᱮᱫ ᱠᱚᱣᱟ, ᱛᱚ ᱚᱱᱟ ᱨᱮᱱᱟᱜ ᱢᱮᱱᱮᱡᱽᱢᱮᱱᱴ ᱫᱚ ᱚᱠᱟ ᱠᱷᱚᱱ ᱦᱩᱭᱩᱜ ᱠᱟᱱ ᱛᱟᱵᱤᱱᱟ? ᱚᱱᱟ ᱨᱮᱭᱟᱜ ᱢᱮᱱᱮᱡᱽᱢᱮᱱᱴ ᱫᱚ ᱟᱹᱞᱤᱧ ᱫᱚ ᱱᱚᱜᱼᱚᱭ ᱡᱮ ᱞᱤᱧ ᱥᱮᱨᱮᱧ ᱫᱩᱨᱟᱝ ᱫᱚ ᱛᱚ, ᱟᱨᱚ ᱱᱚᱝᱠᱟ ᱜᱮ ᱟᱨᱚ ᱥᱚᱦᱚᱨ ᱨᱮᱞᱤᱧ ᱪᱟᱞᱟᱜᱼᱟ ᱥᱮᱨᱮᱧ ᱞᱟᱹᱜᱤᱫ, ᱠᱳᱞᱠᱟᱛᱟ, ᱫᱤᱞᱞᱤ, ᱵᱳᱢᱵᱮ, ᱱᱚᱝᱠᱟᱱ ᱡᱟᱭᱜᱟ᱾ ᱟᱨᱚ ᱠᱤᱪᱷᱩ ᱠᱤᱪᱷᱩ ᱦᱚᱲ ᱢᱮᱱᱟᱜ ᱠᱚ ᱛᱟᱹᱞᱤᱧᱟ, ᱩᱱᱠᱩ ᱦᱚᱲ ᱥᱚᱸᱜᱮ ᱯᱩᱨᱟᱹ ᱠᱚᱭ ᱠᱟᱛᱮ ᱜᱮ, ᱱᱚᱣᱟ ᱠᱚ ᱜᱚᱲᱚ ᱥᱚᱯᱚᱦᱚᱫ ᱠᱟᱛᱮ ᱜᱮᱞᱤᱧ ᱪᱟᱞᱟᱣ ᱮᱫᱟ᱾ ᱯᱚᱥᱪᱤᱢ ᱵᱟᱝᱞᱟ ᱥᱚᱨᱠᱟᱨ ᱠᱤᱪᱷᱩ ᱠᱟᱜᱚᱡᱽ ᱯᱚᱛᱨᱚ ᱦᱚᱸᱧ ᱧᱟᱢ ᱟᱠᱟᱫᱟ, ᱮᱢ ᱟᱠᱟᱫᱤᱧᱟᱭ ᱥᱠᱩᱞ ᱨᱮ᱾ ᱟᱫᱚ ᱱᱮᱜᱼᱮ ᱱᱮᱜᱼᱮ ᱜᱤᱧ ᱧᱟᱢ ᱟᱠᱟᱫᱟ ᱦᱟᱸᱜ, ᱚᱱᱟ ᱠᱚ ᱯᱩᱨᱟᱹ ᱠᱟᱹᱢᱤ ᱪᱟᱞᱟᱜ ᱠᱟᱱ ᱜᱮᱭᱟ᱾ ᱟᱫᱚ ᱯᱩᱨᱟᱹ ᱠᱚᱭ ᱠᱟᱛᱮ ᱜᱮᱞᱤᱧ ᱪᱟᱞᱟᱣᱟ ᱱᱚᱣᱟ ᱥᱠᱩᱞ᱾ ᱡᱟᱦᱟᱸ ᱴᱩᱠᱩ ᱩᱯᱟᱨᱡᱚᱱ ᱦᱩᱭᱩᱜᱼᱟ, ᱨᱳᱡᱽᱜᱟᱨ ᱦᱩᱭᱩᱜ ᱛᱟᱹᱞᱤᱧᱟ, ᱟᱹᱞᱤᱧ ᱱᱤᱝᱠᱟᱹ ᱛᱮᱦᱚᱸ ᱱᱟᱭᱤᱴ ᱞᱤᱧ ᱯᱨᱳᱜᱨᱟᱢ ᱫᱟᱲᱮᱭᱟᱜᱼᱟ᱾ ᱱᱟᱭᱤᱴ ᱢᱟᱱᱮ ᱦᱳᱞ ᱱᱟᱭᱤᱴ ᱫᱚ ᱵᱟᱹᱞᱤᱧ ᱯᱨᱳᱜᱨᱟᱢ᱾ ᱚᱱᱟ ᱯᱨᱳᱜᱨᱟᱢ ᱨᱮ ᱡᱟ 20,000, 30,000, 40,000 ᱴᱟᱠᱟ ᱞᱤᱧ ᱧᱟᱢᱟ, ᱯᱩᱨᱟᱹ ᱚᱱᱟ ᱴᱟᱠᱟ ᱞᱤᱧ ᱮᱢᱟ᱾ ᱚᱱᱠᱟ ᱠᱟᱛᱮ ᱱᱚᱣᱟ ᱞᱤᱧ ᱪᱟᱞᱟᱣ ᱤᱫᱤᱭᱮᱫᱟ᱾ ᱟᱪᱪᱷᱟ, ᱟᱹᱵᱤᱱᱟᱜ ᱱᱚᱣᱟ ᱩᱭᱦᱟᱹᱨ ᱫᱚ ᱪᱤᱠᱟᱹᱛᱮ ᱦᱮᱡ ᱮᱱᱟ ᱡᱮ ᱱᱚᱝᱠᱟ ᱟᱹᱛᱩ ᱟᱹᱛᱩ ᱫᱟᱬᱟ ᱠᱟᱛᱮ ᱱᱚᱝᱠᱟ ᱦᱚᱲ ᱠᱚ ᱮᱵᱷᱮᱱ ᱠᱚ ᱨᱮᱱᱟᱜ? ᱡᱟᱦᱟᱸ ᱛᱤᱱᱟᱹᱜ ᱜᱮ ᱥᱚᱢᱟᱡᱽ ᱥᱩᱥᱟᱹᱨᱤᱭᱟᱹ ᱠᱚᱠᱚ ᱧᱮᱞᱚᱜ ᱠᱟᱱᱟ, ᱡᱟᱦᱟᱸᱭ ᱫᱚ ᱠᱷᱟᱹᱞᱤ ᱠᱚ ᱨᱚᱲᱮᱫᱼᱟ, ᱢᱮᱱᱠᱷᱟᱱ ᱱᱚᱝᱠᱟ ᱟᱹᱵᱤᱱ ᱞᱮᱠᱟ ᱫᱷᱟᱨᱟᱛᱚᱞ ᱨᱮ ᱯᱷᱮᱰ ᱠᱟᱛᱮᱫ ᱫᱚ, ᱢᱟᱱᱮ ᱟᱹᱛᱩ ᱟᱹᱛᱩ ᱪᱟᱞᱟᱣ ᱠᱟᱛᱮᱫ ᱫᱚ ᱱᱚᱝᱠᱟ ᱟᱥᱚᱞ ᱨᱮᱫᱚ ᱵᱟᱠᱚ ᱠᱟᱹᱢᱤᱭᱮᱫᱼᱟ᱾ ᱧᱮᱞ ᱵᱮᱱ, ᱱᱚᱣᱟ ᱫᱚ ᱩᱭᱦᱟᱹᱨ ᱫᱷᱟᱨᱟ ᱫᱚ ᱦᱮᱡ ᱟᱠᱟᱱ ᱛᱟᱹᱞᱤᱧᱟ ᱟᱹᱞᱤᱧ ᱫᱚ ᱠᱟᱹᱢᱤ ᱠᱟᱹᱢᱤ ᱛᱮᱜᱮ᱾ ᱢᱟᱲᱟᱝ ᱥᱮ ᱟᱹᱞᱤᱧ ᱫᱚ ᱱᱚᱝᱠᱟᱱᱟᱜ ᱥᱟᱢᱟᱡᱤᱠ ᱥᱮᱨᱮᱧ ᱞᱤᱧ ᱚᱞ ᱠᱮᱭᱟ, ᱪᱤᱱᱛᱟᱹ ᱫᱷᱟᱨᱟ ᱠᱮᱭᱟᱞᱤᱧ, ᱟᱵᱚ ᱦᱚᱲ ᱨᱮᱭᱟᱜ ᱡᱤᱵᱚᱱ ᱡᱟᱯᱚᱱ ᱤᱫᱤ ᱠᱟᱛᱮ ᱞᱤᱧ ᱩᱭᱦᱟᱹᱨ ᱫᱷᱟᱨᱟ ᱠᱮᱭᱟ᱾ ᱛᱚ ᱟᱨ ᱱᱚᱝᱠᱟ ᱡᱮ ᱟᱹᱞᱤᱧ ᱫᱚ ᱵᱟᱝᱞᱟ ᱛᱮᱦᱚᱸ ᱞᱤᱧ ᱥᱮᱨᱮᱧ ᱫᱟᱲᱮᱭᱟᱜᱼᱟ, ᱯᱚᱥᱪᱤᱢ ᱵᱟᱝᱞᱟ ᱨᱮ ᱚᱱᱛᱮ ᱞᱤᱧ ᱥᱮᱨᱮᱧᱟ᱾ ᱟᱫᱚ ᱞᱤᱧ ᱧᱮᱞ ᱮᱫᱟ ᱫᱤᱠᱩ ᱠᱚᱫᱚ ᱢᱚᱡᱽ ᱜᱮ ᱪᱷᱤᱢ ᱪᱷᱟᱢ, ᱥᱮ ᱪᱮᱫ ᱫᱟᱫᱟ? ᱦᱳᱭ, ᱦᱳᱭ, ᱦᱳᱭ᱾ ᱟᱨ ᱟᱵᱚ ᱥᱟᱱᱛᱟᱲ ᱫᱚ ᱚᱠᱟ ᱞᱮᱠᱟ? ᱱᱚᱜᱼᱚᱭ ᱡᱮ ᱢᱤᱫᱴᱟᱝ ᱵᱤᱪᱟᱨ ᱡᱤᱱᱤᱥ ᱦᱤᱡᱩᱜ ᱠᱟᱱ ᱛᱟᱹᱞᱤᱧᱟ ᱡᱮ ᱟᱞᱮ ᱥᱟᱱᱛᱟᱲ ᱟᱹᱫᱤᱵᱟᱹᱥᱤ ᱦᱚᱲ, ᱟᱞᱮ ᱨᱮᱱ ᱜᱤᱫᱟᱹᱨ ᱯᱤᱫᱟᱹᱨ ᱫᱚ ᱚᱠᱟ ᱞᱮᱠᱟ? ᱨᱚᱲ ᱜᱟᱞᱢᱟᱨᱟᱣ ᱦᱚᱸ ᱵᱟᱠᱚ ᱫᱟᱲᱮᱭᱟᱜ ᱠᱟᱱᱟ, ᱵᱟᱡᱟᱨ ᱥᱚᱦᱚᱨ ᱨᱮ, ᱚᱯᱷᱤᱥ ᱟᱫᱟᱞᱚᱛ ᱨᱮ, ᱢᱟᱥᱴᱟᱨ ᱰᱟᱠᱛᱟᱨ ᱥᱟᱶᱛᱮ᱾ ᱟᱨ ᱫᱤᱠᱩ ᱫᱚ ᱪᱮᱫ ᱞᱮᱠᱟ? ᱫᱤᱠᱩ ᱫᱚ ᱵᱷᱟᱹᱜᱤ ᱵᱮᱵᱽᱥᱟ ᱵᱟᱹᱱᱤᱡᱽ᱾ ᱱᱚᱜᱼᱚᱭ ᱡᱮ ᱢᱤᱫᱴᱟᱝ ᱞᱤᱧ ᱵᱤᱪᱟᱨ ᱫᱟᱲᱮᱭᱟᱜ ᱠᱟᱱᱟ, ᱱᱚᱣᱟ ᱩᱭᱦᱟᱹᱨ ᱠᱟᱛᱮ ᱞᱤᱧ ᱧᱮᱞ ᱮᱫᱟ, ᱚ, ᱟᱞᱮ ᱥᱟᱱᱛᱟᱲ ᱫᱚ ᱟᱞᱮ ᱴᱷᱮᱡ ᱫᱚ ᱞᱟᱹᱠᱛᱤ ᱢᱮᱱᱟᱜ ᱯᱨᱚᱪᱟᱨ ᱨᱮᱭᱟᱜ, ᱥᱤᱠᱷᱱᱟᱹᱛ ᱨᱮᱭᱟᱜ ᱚᱵᱷᱟᱵᱽ ᱢᱮᱱᱟᱜᱼᱟ᱾ ᱱᱚᱜᱼᱚ ᱩᱱ ᱨᱮᱫᱚ ᱞᱤᱧ ᱢᱮᱱᱫᱟ, ᱴᱷᱤᱠ ᱟᱪᱷᱮ, ᱥᱟᱱᱟᱢ ᱛᱮᱠᱚ ᱟᱯᱟᱱ ᱟᱹᱯᱤᱱ ᱠᱚ ᱠᱟᱹᱢᱤᱭᱮᱫᱟ, ᱟᱹᱞᱤᱧ ᱫᱚ ᱯᱩᱨᱟᱹ ᱡᱳᱜᱤ ᱞᱮᱠᱟ ᱠᱟᱛᱮ ᱛᱮᱦᱮᱧ ᱱᱚᱣᱟ ᱟᱥᱨᱚᱢ ᱨᱮ ᱛᱟᱦᱮᱸ ᱠᱟᱛᱮ ᱯᱩᱨᱟᱹ ᱱᱚᱣᱟ ᱜᱮᱞᱤᱧ ᱠᱟᱹᱢᱤᱭᱮᱫᱟ ᱥᱤᱧ ᱧᱤᱫᱟᱹ, ᱱᱚᱣᱟ ᱜᱮᱞᱤᱧ ᱯᱨᱚᱪᱟᱨ ᱮᱫᱟ᱾ ᱟᱪᱪᱷᱟ, ᱱᱟᱥᱮᱭᱟᱜ ᱠᱟᱹᱡ ᱞᱤᱧ ᱵᱟᱹᱲᱛᱤᱭᱮᱫᱟ ᱠᱟᱛᱷᱟ, ᱡᱮ ᱡᱟᱦᱟᱸ ᱟᱹᱛᱩ ᱟᱹᱛᱩ ᱪᱟᱞᱟᱣ ᱠᱟᱛᱮ ᱵᱮᱱ ᱯᱨᱚᱪᱟᱨ ᱮᱫᱟ, ᱱᱚᱣᱟ ᱫᱚ ᱪᱮᱫ ᱠᱚ ᱵᱟᱵᱚᱫ ᱛᱮ? ᱥᱟᱱᱟᱢᱟᱜ ᱠᱟᱹᱡ ᱠᱷᱟᱴᱚ ᱢᱟᱪᱷᱟ ᱛᱮ ᱞᱟᱹᱭ ᱵᱮᱱ, ᱪᱮᱫ ᱠᱚ ᱴᱳᱴᱟᱞ, ᱪᱮᱫ ᱠᱚ ᱵᱟᱵᱚᱫ ᱛᱮᱵᱮᱱ? ᱟᱹᱛᱩ ᱨᱮᱫᱚ ᱞᱤᱧ ᱯᱨᱚᱪᱟᱨ ᱮᱫᱟ, ᱢᱩᱞ ᱠᱟᱛᱷᱟ ᱦᱩᱭᱩᱜ ᱠᱟᱱᱟ ᱡᱮ ᱢᱚᱡᱽ ᱛᱮ ᱜᱤᱫᱽᱨᱟᱹ ᱚᱞᱚᱜ ᱯᱟᱲᱦᱟᱜ ᱠᱚ ᱛᱟᱵᱚᱱ ᱯᱮ᱾ ᱛᱟᱨᱯᱚᱨᱮ ᱟᱵᱚᱣᱟᱜ ᱞᱟᱭᱼᱞᱟᱠᱪᱟᱨ, ᱟᱹᱨᱤᱪᱟᱹᱞᱤ, ᱵᱚᱸᱜᱟ ᱵᱩᱨᱩ ᱟᱫᱚᱜ ᱠᱟᱱᱟ, ᱮᱱᱮᱡ ᱥᱮᱨᱮᱧ ᱟᱫᱚᱜ ᱠᱟᱱ ᱛᱟᱵᱚᱱᱟ, ᱟᱵᱚᱣᱟᱜ ᱡᱟᱦᱟᱸ ᱟᱹᱨᱤᱪᱟᱹᱞᱤ ᱢᱮᱱᱟᱜ ᱛᱟᱵᱚᱱᱟ᱾ ᱛᱟᱨᱯᱚᱨᱮ ᱟᱵᱚᱨᱮᱱ ᱦᱚᱲ ᱠᱚ ᱡᱮᱢᱚᱱ ᱠᱟᱹᱢᱤ ᱩᱫᱚᱢ ᱴᱷᱤᱠ ᱴᱷᱟᱠ ᱵᱮᱵᱽᱥᱟ ᱵᱟᱠᱚ ᱥᱟᱵ ᱫᱟᱲᱮᱭᱟᱜ ᱠᱟᱱᱟ, ᱱᱚᱣᱟ ᱠᱤᱪᱷᱩ ᱞᱤᱧ ᱥᱮᱨᱮᱧ ᱢᱟᱫᱽᱫᱷᱚᱢ ᱛᱮᱞᱤᱧ ᱞᱟᱹᱭ ᱟᱠᱚ ᱠᱟᱱᱟ, ᱱᱚᱣᱟ ᱠᱚ ᱟᱫᱚᱜ ᱠᱟᱱ ᱛᱟᱵᱚᱱᱟ᱾ ᱦᱮᱸ, ᱱᱚᱣᱟ ᱠᱚ ᱟᱭᱢᱟ ᱪᱷᱟᱹᱛᱤᱠ ᱡᱟᱹᱛᱤ ᱫᱚ ᱟᱭᱢᱟ, ᱩᱱᱠᱩ ᱫᱚ ᱟᱭᱢᱟ ᱨᱚᱠᱚᱢ ᱠᱚ ᱠᱟᱹᱢᱤ ᱩᱫᱚᱢ ᱮᱫᱟ᱾ ᱟᱵᱚᱨᱮᱱ ᱦᱚᱲ ᱜᱤᱫᱽᱨᱟᱹ ᱫᱚ ᱵᱟᱠᱚ ᱠᱟᱹᱢᱤ ᱩᱫᱚᱢ ᱮᱫᱟ, ᱚᱞᱚᱜ ᱯᱟᱲᱦᱟᱜ ᱠᱟᱱᱟ ᱠᱚ, ᱮᱱᱥᱚ ᱵᱟᱦᱨᱮ ᱠᱟᱹᱢᱤ ᱠᱚ ᱪᱟᱞᱟᱜ ᱠᱟᱱᱟ, ᱢᱟᱱᱮ ᱞᱮᱵᱟᱨᱤ ᱠᱟᱹᱢᱤ ᱠᱚ ᱪᱟᱞᱟᱜ ᱠᱟᱱᱟ᱾ ᱱᱚᱰᱮ ᱜᱮ ᱵᱮᱵᱽᱥᱟ ᱵᱟᱹᱱᱤᱡᱽᱡᱚ ᱞᱮᱠᱷᱟᱡ ᱜᱮᱛᱚ ᱟᱭᱢᱟ ᱱᱚᱰᱮ ᱜᱮᱯᱮ ᱨᱳᱡᱽᱜᱟᱨ ᱫᱟᱲᱮᱭᱟᱜᱼᱟ᱾ ᱱᱚᱜᱼᱚᱭ ᱡᱮ ᱱᱚᱣᱟ ᱠᱚ ᱜᱩᱪᱷᱤᱭᱟᱹᱣ ᱠᱟᱛᱮ ᱱᱚᱣᱟ ᱠᱚ ᱠᱟᱛᱷᱟ ᱞᱤᱧ ᱞᱟᱹᱭᱮᱫᱟ, ᱟᱨ ᱚᱞᱚᱜ ᱯᱟᱲᱦᱟᱜ ᱨᱮ ᱵᱤᱥᱮᱥ ᱠᱟᱛᱮ ᱞᱤᱧ ᱞᱟᱹᱭᱮᱫᱟ, ᱟᱨ ᱜᱤᱫᱽᱨᱟᱹ ᱠᱚ ᱟᱞᱚ ᱠᱚ ᱪᱷᱤᱛᱤᱨ ᱵᱤᱛᱤᱨᱚᱜ ᱢᱟ, ᱦᱟᱱᱛᱮ ᱱᱟᱛᱮ ᱟᱞᱚ ᱠᱚ ᱪᱟᱞᱟᱜ ᱢᱟ, ᱴᱩᱣᱟᱹᱨ ᱴᱟᱯᱟᱨ ᱜᱤᱫᱟᱹᱨ ᱟᱵᱚ ᱥᱤᱫᱩ ᱠᱟᱹᱱᱦᱩ ᱢᱤᱥᱚᱱ ᱨᱮᱵᱚᱱ ᱦᱟᱨᱟ ᱵᱩᱨᱩ ᱠᱚᱣᱟ, ᱱᱚᱣᱟ ᱠᱚ ᱤᱫᱤ ᱠᱟᱛᱮ ᱞᱤᱧ ᱞᱟᱹᱭᱮᱫᱟ᱾ ᱟᱪᱪᱷᱟ, ᱡᱟᱦᱟᱸ ᱥᱤᱫᱩ ᱠᱟᱹᱱᱦᱩ ᱢᱤᱥᱚᱱ ᱠᱟᱱᱟ, ᱚᱱᱟ ᱫᱚ ᱢᱤᱫ ᱡᱟᱭᱜᱟ ᱨᱮᱜᱮ ᱟᱵᱤᱱᱟᱜ ᱪᱟᱞᱟᱜ ᱠᱟᱱᱟ ᱥᱮ ᱟᱨᱦᱚᱸ ᱚᱱᱠᱟᱱᱟᱜ? ᱟᱨᱚ ᱯᱮᱭᱟ ᱥᱮᱱᱴᱟᱨ ᱞᱤᱧ ᱵᱮᱱᱟᱣ ᱟᱠᱟᱫᱟ ᱚᱸᱰᱮ ᱜᱮ, ᱯᱩᱨᱩᱞᱤᱭᱟᱹ ᱨᱮᱜᱮ᱾ ᱟᱫᱚ ᱦᱟᱸᱜ ᱛᱤᱦᱤᱧ ᱞᱤᱧ ᱪᱟᱞᱟᱜ ᱠᱟᱱᱟ, ᱡᱟᱦᱟᱸ ᱩᱫᱽᱫᱮᱥᱥᱚ ᱠᱟᱛᱮ ᱞᱤᱧ ᱚᱰᱚᱠ ᱠᱟᱱᱟ, ᱜᱚᱰᱰᱟ ᱨᱮᱠᱚ ᱢᱮᱱ ᱟᱠᱟᱫ ᱞᱤᱧᱟ, ᱜᱚᱰᱰᱟ ᱡᱮᱞᱟ ᱵᱤᱨ ᱵᱟᱡᱚᱞ ᱚᱲᱟᱜ ᱨᱮ, ᱩᱱᱠᱩ ᱠᱚ ᱢᱮᱱ ᱟᱠᱟᱫᱟ, "ᱢᱤᱫᱴᱮᱡ ᱡᱟᱭᱜᱟ ᱞᱮ ᱮᱢᱟᱢ ᱠᱟᱱᱟ, ᱱᱚᱰᱮ ᱦᱚᱸ ᱟᱞᱮ ᱱᱚᱰᱮ ᱡᱷᱤᱡ ᱟᱞᱮ ᱢᱮ᱾" ᱛᱚ ᱚᱱᱟ ᱟᱥᱟ ᱠᱟᱛᱮ ᱞᱤᱧ ᱪᱟᱞᱟᱜ ᱠᱟᱱᱟ, ᱞᱤᱴᱤᱯᱟᱲᱟ ᱞᱤᱧ ᱪᱟᱞᱟᱜ ᱠᱟᱱᱟ, ᱵᱤᱨ ᱵᱤᱡᱚᱭ ᱢᱟᱹᱡᱷᱤ ᱚᱲᱟᱜ᱾ ᱩᱱᱠᱩ ᱦᱚᱸ ᱚᱱᱠᱟ ᱠᱚ ᱢᱮᱱ ᱟᱠᱟᱫᱟ ᱡᱮ, "ᱜᱚᱢᱠᱮ, ᱟᱞᱮ ᱱᱚᱰᱮ ᱦᱚᱸ ᱢᱤᱫᱴᱮᱡ ᱥᱮᱱᱴᱟᱨ ᱡᱩᱫᱤᱢ ᱡᱷᱤᱡᱟ, ᱛᱟᱭ ᱱᱟᱯᱟᱭ᱾" ᱟᱫᱚᱧ ᱢᱮᱱ ᱟᱠᱟᱫ ᱠᱚᱣᱟ, ᱟᱯᱮ ᱡᱩᱫᱤ ᱯᱮ ᱴᱷᱤᱠᱚᱜᱼᱟ, ᱟᱯᱮ ᱡᱩᱫᱤ ᱠᱚᱢᱤᱴᱤ ᱵᱷᱟᱹᱞᱤᱜ ᱟᱯᱮ, ᱟᱯᱮ ᱡᱩᱫᱤ ᱠᱟᱛᱷᱟ ᱯᱮ ᱮᱢᱟᱹᱧᱟ, ᱛᱟᱦᱚᱞᱮ ᱟᱯᱮ ᱱᱚᱰᱮᱧ ᱡᱷᱤᱡᱟ ᱥᱠᱩᱞ, ᱟᱯᱮ ᱯᱮ ᱪᱟᱞᱟᱣᱟ, ᱤᱧ ᱛᱚ ᱵᱟᱹᱧ ᱪᱟᱞᱟᱣᱟ, ᱟᱯᱮ ᱜᱮ ᱡᱚᱛᱚ ᱠᱤᱪᱷᱩ ᱤᱧ ᱞᱟᱹᱭ ᱟᱯᱮᱭᱟᱹᱧ ᱴᱷᱤᱠ ᱴᱷᱟᱠ᱾ ᱟᱨᱚ ᱱᱚᱝᱠᱟ ᱜᱤᱧ ᱞᱟᱹᱭᱫᱟ, ᱫᱤᱥᱚᱢ ᱨᱮ ᱡᱟᱦᱟᱸ ᱛᱤᱱᱟᱹᱜ ᱜᱮ ᱟᱵᱚ ᱥᱟᱱᱛᱟᱲ ᱦᱚᱲ ᱢᱮᱱᱟᱜ ᱵᱚᱱᱟ, ᱟᱯᱮ ᱡᱩᱫᱤ ᱚᱱᱠᱟ ᱡᱩᱫᱤ ᱟᱯᱮ ᱡᱟᱦᱟᱸ ᱠᱚᱨᱮ ᱡᱩᱫᱤ ᱚᱱᱠᱟ ᱴᱷᱟᱶ ᱯᱮ ᱮᱢ ᱫᱟᱲᱮᱭᱟᱹᱧᱟ, ᱛᱚ ᱟᱯᱮ ᱦᱚᱸ ᱚᱱᱠᱟ ᱜᱮ ᱥᱠᱩᱞ ᱥᱮᱱᱴᱟᱨ ᱵᱮᱱᱟᱣ ᱛᱟᱵᱚᱱ ᱯᱮ᱾ ᱮᱱᱠᱷᱟᱱ ᱟᱯᱮᱭᱟᱜ ᱦᱚᱸ, ᱟᱯᱮ ᱦᱚᱸᱯᱮ ᱟᱹᱥᱩᱞᱚᱜᱼᱟ, ᱦᱚᱲ ᱦᱚᱸᱯᱮ ᱟᱹᱥᱩᱞ ᱠᱚᱣᱟ, ᱚᱸᱰᱮ ᱜᱮ ᱞᱟᱭᱼᱞᱟᱠᱪᱟᱨ, ᱟᱹᱨᱤᱪᱟᱹᱞᱤ, ᱥᱟᱱᱟᱢ ᱨᱚᱠᱚᱢ ᱨᱮᱣᱟᱡᱽ, ᱨᱤᱛᱤ ᱨᱮᱣᱟᱡᱽ ᱦᱩᱭᱩᱜᱼᱟ, ᱥᱮ ᱪᱮᱫ ᱫᱟᱫᱟ? ᱧᱮᱞᱟᱯᱮ, ᱵᱷᱟᱹᱜᱤ ᱦᱩᱭᱩᱜᱼᱟ᱾ ᱱᱤᱛᱚᱜ ᱠᱷᱚᱱ ᱡᱩᱫᱤ ᱯᱮ ᱮᱛᱚᱦᱚᱵᱟ, ᱢᱤᱫ ᱫᱤᱱ ᱦᱤᱞᱳᱜ ᱞᱟᱹᱴᱩᱜᱼᱟ᱾ ᱟᱪᱪᱷᱟ, ᱢᱩᱪᱟᱹᱫ ᱨᱮ ᱫᱤᱥᱚᱢ ᱦᱚᱲ ᱧᱩᱛᱩᱢ ᱛᱮ ᱡᱟᱦᱟᱸᱭ ᱱᱚᱣᱟ ᱠᱚ ᱧᱮᱞᱟ, ᱱᱚᱣᱟ ᱪᱮᱱᱮᱞ ᱨᱮ ᱡᱟᱦᱟᱸ ᱟᱹᱵᱤᱱᱟᱜ ᱱᱤᱛᱚᱜ ᱦᱚᱸ ᱵᱷᱤᱰᱤᱭᱳ ᱠᱚ ᱧᱮᱞᱟ, ᱩᱱᱠᱩ ᱵᱟᱵᱚᱫ ᱛᱮ ᱥᱮ ᱩᱱᱠᱩ ᱞᱟᱹᱜᱤᱫ ᱛᱮ ᱵᱟᱨ ᱠᱟᱛᱷᱟ ᱞᱟᱹᱭ᱾ ᱟᱫᱚ ᱫᱤᱥᱚᱢ ᱦᱚᱲ, ᱴᱷᱤᱠ ᱟᱪᱷᱮ, ᱟᱵᱚ ᱧᱮᱞ ᱯᱮ, ᱫᱤᱥᱚᱢ ᱦᱚᱲ ᱴᱷᱮᱱ ᱤᱧᱟᱹᱜ ᱥᱟᱱᱟᱢ ᱠᱚᱴᱷᱮᱱ ᱜᱮ, ᱟᱯᱮ ᱠᱚᱴᱷᱮᱱ ᱜᱚᱰ ᱡᱚᱦᱟᱨ, ᱟᱭᱢᱟ ᱟᱭᱢᱟ ᱥᱟᱨᱦᱟᱣ ᱥᱟᱹᱜᱩᱱ ᱧᱮᱞ ᱠᱷᱟᱹᱛᱤᱨ ᱛᱮ᱾ ᱟᱨ ᱢᱟ ᱱᱚᱣᱟ ᱠᱚ ᱩᱭᱦᱟᱹᱨ ᱫᱷᱟᱨᱟᱭ ᱛᱟᱵᱚᱱ ᱯᱮ, ᱡᱚᱛᱚ ᱜᱤᱧ ᱢᱮᱛᱟ ᱯᱮᱭᱟ, ᱡᱚᱛᱚ ᱜᱮ ᱩᱭᱦᱟᱹᱨ ᱫᱷᱟᱨᱟᱭ ᱛᱟᱵᱚᱱ ᱯᱮ, ᱱᱟᱯᱟᱭ ᱛᱟᱦᱮᱱ ᱯᱮ, ᱱᱟᱯᱟᱭ ᱫᱚᱦᱚ ᱠᱚᱯᱮ, ᱮᱱᱠᱷᱟᱱ ᱟᱵᱚᱣᱟᱜ ᱥᱚᱢᱟᱡᱽ ᱩᱛᱱᱟᱹᱜᱼᱟ, ᱵᱷᱟᱹᱜᱤ ᱛᱟᱦᱮᱱ ᱛᱟᱵᱚᱱᱟ᱾ ᱦᱩᱞ ᱡᱚᱦᱟᱨ᱾ ᱟᱹᱰᱤ ᱟᱹᱰᱤ ᱥᱟᱨᱦᱟᱣ᱾ ᱟᱨ ᱚᱱᱟ ᱥᱟᱶᱛᱮ ᱱᱚᱰᱮ ᱢᱟᱱᱚᱛᱟᱱ ᱱᱚᱨᱮᱱ ᱦᱟᱸᱥᱫᱟ ᱥᱟᱶᱛᱮ ᱟᱨᱦᱚᱸ ᱡᱟᱣᱜᱮ ᱥᱚᱸᱜᱮ ᱛᱮᱜᱮ ᱛᱟᱦᱮᱱᱟ ᱟᱨ ᱩᱱᱤᱭᱟᱜ ᱠᱟᱹᱢᱤ ᱨᱮ ᱜᱚᱲᱚᱭ ᱮᱢᱟᱭ ᱠᱟᱱᱟ, ᱩᱱᱤ ᱦᱚᱸ ᱠᱟᱹᱡ ᱵᱚᱱ ᱠᱩᱞᱤᱭᱮᱭᱟ᱾ ᱟᱹᱵᱤᱱᱟᱜ ᱧᱩᱛᱩᱢ ᱫᱚ? ᱟᱹᱞᱤᱧᱟᱜ ᱧᱩᱛᱩᱢ ᱦᱩᱭᱩᱜ ᱠᱟᱱᱟ ᱞᱚᱥᱚᱨᱟᱢ ᱴᱩᱰᱩ᱾ ᱟᱹᱞᱤᱧ ᱱᱚᱨᱮᱱ ᱵᱟᱹᱵᱩ ᱥᱟᱶᱛᱮ ᱞᱤᱧ ᱫᱟᱬᱟᱱᱟ, ᱥᱚᱸᱜᱮ ᱛᱮᱜᱮ ᱞᱤᱧ ᱠᱟᱹᱢᱤᱭᱟ᱾ ᱟᱨ ᱱᱚᱣᱟ ᱞᱮᱠᱟᱛᱮ ᱦᱚᱸᱜᱼᱚᱭ ᱱᱩᱭ ᱥᱟᱶ ᱛᱮᱜᱮ ᱜᱚᱴᱟ ᱞᱤᱧ ᱫᱟᱬᱟᱱ ᱠᱟᱱᱟ ᱟᱹᱞᱤᱧ ᱦᱚᱸ᱾ ᱟᱪᱪᱷᱟ, ᱱᱩᱠᱤᱱ ᱥᱟᱶ ᱛᱮᱵᱤᱱ ᱫᱟᱬᱟᱱ ᱠᱟᱱᱟ, ᱟᱹᱵᱤᱱᱟᱜ ᱠᱟᱹᱢᱤ ᱫᱚ ᱪᱮᱫ? ᱚᱠᱟᱴᱟᱜ ᱠᱟᱹᱢᱤ ᱨᱮᱵᱤᱱ ᱜᱚᱲᱚᱣᱟᱭ ᱠᱟᱱᱟ? ᱟᱹᱞᱤᱧᱟᱜ ᱠᱟᱹᱢᱤ ᱫᱚ ᱦᱚᱸᱜᱼᱚᱭ ᱡᱮᱞᱤᱧ ᱥᱚᱸᱜᱮ ᱛᱮᱞᱤᱧ ᱫᱟᱬᱟᱱ ᱠᱟᱱ ᱫᱚ, ᱦᱚᱸᱜᱼᱚᱭ ᱛᱤᱨᱭᱳ ᱵᱟᱱᱟᱢ ᱦᱚᱸ ᱢᱮᱱᱟᱜ ᱛᱟᱹᱞᱤᱧᱟ, ᱛᱩᱢᱫᱟᱜ ᱴᱟᱢᱟᱠ ᱦᱚᱸ ᱢᱮᱱᱟᱜ ᱛᱟᱹᱞᱤᱧᱟ, ᱨᱩ ᱞᱤᱧ ᱜᱚᱲᱚᱣᱟᱭᱟ, ᱥᱮᱨᱮᱧ ᱠᱚᱦᱚᱸ ᱠᱳᱱᱳ ᱥᱚᱢᱚᱭ ᱞᱤᱧ ᱜᱚᱲᱚᱣᱟᱭᱟ᱾ ᱦᱚᱸᱜᱼᱚ ᱱᱟ ᱠᱚᱜᱮ ᱟᱹᱞᱤᱧ ᱥᱟᱶᱛᱮ ᱞᱤᱧ ᱫᱟᱬᱟᱱ ᱠᱟᱱᱟ ᱟᱨ ᱪᱮᱫ᱾ ᱟᱪᱪᱷᱟ, ᱟᱹᱵᱤᱱ ᱴᱷᱮᱱ ᱢᱤᱫᱴᱷᱮᱱ ᱟᱨ ᱵᱤᱥᱮᱥ ᱠᱩᱠᱞᱤ, ᱠᱩᱠᱞᱤ ᱫᱚ ᱱᱚᱣᱟ ᱡᱮ ᱱᱤᱛᱚᱜ ᱟᱵᱚ ᱥᱚᱢᱟᱡᱽ ᱨᱮᱱ ᱠᱚᱲᱟ ᱠᱩᱲᱤ ᱜᱤᱫᱽᱨᱟᱹ ᱠᱚ, ᱠᱩᱲᱤ ᱜᱤᱫᱽᱨᱟᱹ ᱦᱚᱸ ᱮᱱᱮᱡ ᱵᱟᱠᱚ ᱪᱮᱫ ᱮᱜᱼᱟ, ᱟᱨ ᱥᱮᱨᱮᱧ ᱠᱚᱦᱚᱸ ᱵᱟᱠᱚ ᱪᱮᱫ ᱮᱜᱼᱟ, ᱚᱱᱟ ᱥᱟᱶᱛᱮ ᱠᱚᱲᱟ ᱜᱤᱫᱽᱨᱟᱹ ᱦᱚᱸ ᱨᱩ ᱵᱟᱠᱚ ᱪᱮᱫ ᱮᱜᱼᱟ᱾ ᱱᱤᱛ ᱢᱟ ᱯᱟᱞᱮ ᱴᱟᱢᱟᱠ ᱦᱚᱸ ᱵᱟᱠᱚ ᱨᱩ ᱫᱟᱲᱮᱭᱟᱜᱼᱟ ᱵᱮᱥᱛᱮ, ᱢᱮᱱᱠᱷᱟᱱ ᱟᱹᱵᱤᱱ ᱵᱟᱱᱟᱨ ᱥᱚᱸᱜᱮ ᱛᱮᱵᱤᱱ ᱨᱩᱭᱮᱜᱼᱟ, ᱱᱚᱜᱼᱚ ᱱᱤᱭᱟᱹ ᱟᱹᱰᱤ ᱦᱟᱦᱟᱲᱟ ᱜᱮ ᱵᱩᱡᱷᱟᱹᱜ ᱠᱟᱱᱟ, ᱪᱤᱠᱟᱹᱛᱮ ᱚᱱᱟ ᱵᱮᱱ ᱫᱟᱲᱮᱭᱟᱜ ᱠᱟᱱᱟ? ᱟᱫᱚ ᱱᱚᱣᱟ ᱠᱚᱫᱚ ᱟᱹᱞᱤᱧ ᱞᱤᱧ ᱪᱮᱫ ᱟᱠᱟᱫᱟ ᱢᱟᱲᱟᱝ ᱠᱷᱚᱱ ᱜᱮ᱾ ᱟᱨ ᱵᱟᱵᱟ ᱛᱟᱠᱚ, ᱦᱟᱲᱟᱢ ᱵᱟᱵᱟ ᱛᱟᱠᱚ ᱞᱤᱧ ᱧᱮᱞ ᱞᱮᱫ ᱠᱚᱣᱟ, ᱛᱩᱢᱫᱟᱜ ᱴᱟᱢᱟᱠ ᱨᱩ ᱛᱮᱠᱚ ᱨᱟᱹᱥᱠᱟᱹᱭᱮᱫ ᱛᱟᱦᱮᱸᱫ᱾ ᱟᱫᱚ ᱚᱱᱟ ᱨᱟᱹᱥᱠᱟᱹ ᱨᱮᱜᱮ ᱟᱹᱞᱤᱧ ᱦᱚᱸ ᱟᱹᱞᱤᱧᱟᱜ ᱢᱚᱱᱮ ᱡᱤᱣᱤ ᱨᱮᱦᱚᱸ ᱢᱮᱱᱟᱜ ᱛᱟᱹᱞᱤᱧᱟ᱾ ᱟᱨ ᱱᱚᱣᱟ ᱟᱹᱞᱤᱧᱟᱜ ᱧᱮᱞᱛᱮ ᱱᱩᱠᱩ ᱜᱤᱫᱽᱨᱟᱹ ᱠᱚ ᱚᱸᱰᱮ ᱞᱤᱧ ᱪᱮᱫ ᱟᱠᱚᱣᱟ᱾ ᱟᱫᱚ ᱱᱚᱣᱟ ᱪᱮᱫ ᱛᱟᱵᱚᱱ ᱯᱮ, ᱱᱚᱣᱟ ᱟᱵᱚᱣᱟᱜ ᱵᱚᱸᱜᱟ ᱟᱲᱟᱝ ᱠᱟᱱᱟ ᱥᱮ ᱛᱩᱢᱫᱟᱜ ᱴᱟᱢᱟᱠ ᱢᱤᱫᱴᱤᱡ ᱟᱵᱚᱣᱟᱜ ᱢᱮᱱᱟᱜᱼᱟ, ᱱᱚᱣᱟ ᱟᱵᱚᱣᱟᱜ ᱩᱯᱨᱩᱢ ᱠᱟᱱᱟ᱾ ᱱᱚᱣᱟ ᱡᱩᱫᱤ ᱵᱚᱱ, ᱛᱮᱦᱮᱧ ᱫᱚ ᱟᱹᱰᱤ ᱡᱟᱭᱜᱟ ᱨᱮ ᱰᱤᱡᱮ ᱵᱚᱠᱥ ᱛᱮᱠᱚ ᱮᱱᱮᱡ ᱠᱟᱱᱟ, ᱢᱮᱱᱠᱷᱟᱱ ᱱᱚᱣᱟ ᱫᱚ ᱪᱮᱫ ᱠᱚ ᱮᱱᱮᱡ ᱠᱟᱱᱟ, ᱪᱮᱫ ᱠᱚ ᱥᱮᱨᱮᱧ ᱮᱫᱟ, ᱱᱚᱣᱟ ᱨᱮᱱᱟᱜ ᱢᱟᱱᱮ ᱜᱮ ᱵᱟᱝ ᱛᱤᱸᱜᱩᱱ ᱠᱟᱱᱟ᱾ ᱠᱷᱟᱹᱞᱤ ᱠᱚ ᱨᱟᱹᱥᱠᱟᱹ ᱡᱚᱝ ᱠᱟᱱᱟ, ᱦᱮᱛᱮᱞ ᱜᱮᱸᱡᱮᱞ ᱞᱮᱠᱟ ᱧᱮᱞᱚᱜ ᱠᱟᱱ ᱛᱟᱠᱚᱣᱟ᱾ ᱛᱮᱦᱮᱧ ᱟᱵᱚᱣᱟᱜ ᱛᱩᱢᱫᱟᱜ ᱴᱟᱢᱟᱠ ᱨᱮ ᱡᱟᱦᱟᱸ ᱥᱚᱲᱚᱢ ᱢᱮᱱᱟᱜᱼᱟ, ᱟᱵᱚᱣᱟᱜ ᱞᱟᱭᱼᱞᱟᱠᱪᱟᱨ ᱟᱹᱨᱤᱪᱟᱹᱞᱤ ᱢᱮᱱᱟᱜᱼᱟ, ᱢᱮᱱ ᱠᱟᱛᱮ ᱵᱚᱱ ᱛᱤᱨᱭᱳ ᱵᱟᱱᱟᱢ ᱛᱩᱢᱫᱟᱜ ᱴᱟᱢᱟᱠ ᱵᱚᱸᱜᱟ ᱟᱲᱟᱝ ᱠᱟᱱᱟ᱾ ᱛᱚ ᱛᱮᱦᱮᱧ ᱟᱵᱚ ᱫᱚ ᱵᱚᱸᱜᱟ ᱦᱚᱲ ᱠᱟᱱᱟ ᱵᱚᱱ ᱱᱚᱣᱟ ᱫᱤᱥᱚᱢ ᱨᱮᱱ᱾ ᱦᱳᱭ, ᱦᱳᱭ᱾ ᱤᱝᱨᱮᱡᱽ ᱠᱚ ᱞᱟᱜᱟ ᱦᱳᱭ, ᱞᱟᱜᱟ ᱞᱮᱫ ᱠᱚᱣᱟ᱾ ᱥᱤᱫᱷᱩ ᱢᱩᱨᱢᱩ ᱛᱟᱠᱚ, ᱠᱟᱹᱱᱦᱩ ᱢᱩᱨᱢᱩ ᱛᱟᱹᱠᱤᱱ ᱞᱟᱹᱲᱦᱟᱹᱭ ᱞᱮᱫᱟ ᱡᱟᱦᱟᱸ ᱦᱤᱞᱳᱜ, ᱴᱟᱢᱟᱠ ᱠᱤᱱ ᱥᱟᱰᱮ ᱞᱮᱫᱟ, ᱥᱟᱠᱣᱟ ᱠᱤᱱ ᱚᱨᱚᱝ ᱞᱮᱫᱟ᱾ ᱚᱱᱟ ᱛᱮᱜᱮ ᱟᱵᱚᱨᱮᱱ ᱵᱚᱸᱜᱟ ᱵᱩᱨᱩ ᱠᱚ ᱦᱮᱡ ᱞᱮᱱᱟ, ᱩᱱᱠᱤᱱ ᱠᱚ ᱜᱚᱲᱚᱣᱟᱫ ᱠᱤᱱ ᱛᱟᱦᱮᱸᱫ᱾ ᱦᱳᱭ, ᱵᱤᱨ ᱵᱟᱡᱚᱞᱮ ᱡᱤᱛᱟᱹᱣ ᱜᱮ ᱛᱤᱨᱭᱳ ᱚᱨᱚᱝ ᱛᱮ ᱛᱮᱦᱮᱧ᱾ ᱛᱚ ᱱᱚᱜᱼᱚ ᱱᱩᱠᱩ, ᱚᱱᱟ ᱞᱮᱠᱟᱛᱮ ᱟᱹᱞᱤᱧ ᱚᱱᱟ ᱛᱩᱢᱫᱟᱜ ᱴᱟᱢᱟᱠ ᱦᱚᱸ ᱟᱵᱚ ᱪᱮᱫ ᱛᱟᱵᱚᱱ ᱯᱮ, ᱫᱚᱦᱚᱭ ᱛᱟᱵᱚᱱ ᱯᱮ, ᱰᱤᱡᱮ ᱵᱚᱠᱥ ᱫᱚ ᱵᱟᱝ᱾ ᱵᱟᱯᱞᱟ ᱠᱟᱱ, ᱵᱷᱟᱸᱰᱟᱱ ᱠᱟᱱ, ᱪᱷᱟᱹᱴᱭᱟᱹᱨ ᱠᱟᱱ, ᱡᱟᱦᱟᱱᱟᱜ ᱨᱮᱜᱮ ᱟᱵᱚ ᱫᱚ ᱛᱩᱢᱫᱟᱜ ᱴᱟᱢᱟᱠ ᱵᱚᱱ ᱥᱟᱢᱟᱝᱟ ᱟᱨ ᱚᱱᱟ ᱪᱮᱫ ᱛᱟᱵᱚᱱ ᱯᱮ ᱡᱚᱛᱚ ᱦᱚᱲ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱢᱟᱛᱨᱤᱵᱷᱩᱢᱤ ᱡᱟᱱᱟᱢ ᱱᱟᱭᱚ ᱛᱚᱣᱟ ᱥᱚᱢᱟᱱ, ᱢᱟᱛᱨᱤᱵᱷᱟᱥᱟ᱾